ᱡᱚᱦᱟᱨ ᱜᱮ ᱥᱟᱱᱟᱢ ᱜᱟᱛᱮ ᱠᱚ, ᱛᱮᱦᱮᱧᱟᱜ ᱵᱷᱤᱰᱤᱭᱳ ᱨᱮ ᱟᱯᱮ ᱠᱚ ᱥᱟᱹᱜᱩᱱ ᱫᱟᱨᱟᱢ᱾ ᱛᱮᱦᱮᱧ ᱱᱚᱰᱮ ᱯᱨᱳᱜᱨᱟᱢ ᱦᱩᱭᱩᱜ ᱠᱟᱱᱟ ᱜᱷᱚᱲᱟᱫᱟ ᱞᱮᱴᱟᱱ ᱴᱟᱺᱰᱤ ᱨᱮ᱾ ᱱᱚᱣᱟ ᱯᱨᱳᱜᱨᱟᱢ ᱜᱮ ᱛᱮᱦᱮᱧ ᱧᱮᱞ ᱦᱚᱪᱚ ᱵᱚᱱᱟ᱾ ᱚᱱᱟ ᱵᱷᱤᱰᱤᱭᱳ ᱨᱮ ᱟᱞᱚ ᱯᱮ ᱥᱠᱤᱯᱟ, ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱯᱮ᱾ ᱡᱩᱫᱤ ᱱᱚᱣᱟ ᱪᱮᱱᱮᱞ ᱨᱮ ᱡᱟᱦᱟᱸᱭ ᱯᱮ ᱱᱟᱣᱟ ᱜᱮᱭᱟ, ᱥᱟᱵᱥᱠᱨᱟᱭᱤᱵ ᱠᱟᱜ ᱯᱮ, ᱥᱟᱵᱥᱠᱨᱟᱭᱤᱵ ᱞᱮᱠᱷᱟᱱ ᱦᱤᱡᱩᱜ ᱠᱟᱱ ᱵᱷᱤᱰᱤᱭᱳ ᱞᱟᱦᱟ ᱨᱮᱯᱮ ᱧᱮᱞ ᱧᱟᱢ ᱫᱟᱲᱮᱭᱟᱜᱼᱟ᱾ ᱢᱟ ᱛᱚᱵᱮ ᱞᱟᱦᱟ ᱥᱮᱫ ᱵᱷᱤᱰᱤᱭᱳ᱾ ᱛᱤᱥ ᱠᱷᱚᱱ ᱦᱩᱭᱩᱜ ᱠᱟᱱᱟ? ᱯᱨᱳᱜᱨᱟᱢ ᱛᱤᱥ ᱠᱷᱚᱱ ᱦᱩᱭᱩᱜ ᱠᱟᱱᱟ? ᱛᱤᱦᱤᱧ ᱠᱷᱚᱱ ᱦᱩᱭᱩᱜ ᱠᱟᱱᱟ᱾ ᱛᱤᱦᱤᱧ ᱠᱷᱚᱱ᱾ ᱛᱤᱦᱤᱧ ᱠᱷᱚᱱ᱾ ᱛᱤᱦᱤᱧ ᱫᱤᱥᱚᱢ ᱪᱟᱞᱟᱜ ᱠᱟᱱ ᱛᱟᱞᱮᱭᱟ᱾ ᱴᱷᱤᱠ᱾ ᱛᱤᱦᱤᱧ ᱫᱚ᱾ ᱵᱩᱡᱷᱟᱹᱣ ᱫᱟ᱾ ᱢᱮᱱᱟ ᱠᱚ ᱥᱮᱫᱟᱭ ᱢᱟ ᱡᱩᱜᱽ ᱨᱮ, ᱛᱮᱦᱮᱧ ᱢᱟ ᱡᱩᱜᱽ ᱨᱮ ᱪᱚ ᱟᱵᱚ ᱫᱚ ᱟᱹᱫ ᱢᱟᱱᱣᱟ ᱠᱟᱱᱟ ᱵᱚᱱ᱾ ᱵᱟᱨᱭᱟ ᱦᱟᱸᱥ ᱦᱟᱸᱥᱤᱞ ᱪᱮᱬᱮᱭ ᱵᱮᱱᱟᱣ ᱞᱮᱫ ᱠᱤᱱᱟ᱾ ᱩᱱᱠᱤᱱ ᱦᱟᱸᱥ ᱦᱟᱸᱥᱤᱞ ᱪᱮᱬᱮ ᱵᱤᱞᱤ ᱠᱷᱚᱱ ᱮ, ᱵᱟᱰᱮ, ᱴᱷᱤᱠ ᱟᱪᱷᱮ? ভালো রং লাগাইছি। ᱤᱱᱟᱹ ᱛᱟᱭᱚᱢ ᱟᱵᱚ ᱢᱟᱱᱣᱟ ᱡᱚᱢᱟᱜ ᱧᱩᱣᱟᱜ ᱞᱟᱹᱜᱤᱫ ᱟᱹᱰᱤ ᱠᱚᱥᱴᱚ ᱛᱟᱦᱮᱸ ᱠᱟᱱᱟ᱾ ᱩᱱ ᱫᱚ ᱩᱱᱠᱤᱱ ᱦᱟᱸᱥ ᱦᱟᱸᱥᱤᱞ ᱪᱮᱬᱮ ᱜᱮ ᱟᱹᱠᱤᱱᱟᱜ ᱨᱟᱜ ᱦᱚᱢᱚᱨ ᱟᱹᱠᱤᱱ ᱛᱟᱹᱠᱤᱱ ᱴᱷᱟᱹᱠᱩᱨ ᱴᱷᱮᱱ, ᱴᱷᱟᱹᱠᱩᱨ ᱟᱹᱠᱤᱱᱟᱜ ᱨᱟᱜ ᱦᱚᱢᱚᱨ ᱨᱮᱭᱟᱜ ᱛᱮ ᱩᱱᱠᱤᱱ ᱢᱟᱱᱣᱟ ᱠᱚ ᱱᱚᱰᱮ ᱢᱮᱱᱟᱜ ᱟᱠᱟᱫᱟ ᱞᱟᱹᱰᱩ, ᱡᱚᱢᱟᱜ ᱮᱢᱟ ᱠᱤᱱ ᱞᱟᱹᱜᱤᱫ ᱟᱹᱠᱤᱱᱟᱜ ᱴᱷᱩᱱᱴᱟ ᱠᱷᱚᱱ ᱜᱮ ᱥᱤᱸᱜᱟᱲᱟ, ᱛᱚᱣᱟ ᱩᱰᱩᱠ ᱞᱮᱱᱟ᱾ ᱚᱱᱟ